না কাটলে মানে উপরে বসে থাকবে, যখন সাপগুলো যাবে না। ᱡᱚᱦᱟᱨ ᱜᱮ, ᱤᱧᱟᱹᱜ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱛᱮᱦᱮᱧᱟᱜ ᱱᱟᱣᱟ ᱵᱞᱚᱜ ᱨᱮ᱾ ᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱟᱞᱮᱭᱟᱜ ᱪᱮᱠ ᱯᱳᱥᱴ ᱪᱟᱞᱟᱜ ᱰᱟᱦᱟᱨ ᱠᱚ ᱵᱷᱤᱰᱤᱭᱳ ᱫᱚᱧ ᱮᱦᱚᱵ ᱮᱫᱟ᱾ ᱟᱪᱪᱷᱟ᱾ ᱟᱨ ᱱᱤᱭᱟᱹ ᱤᱧ ᱛᱟᱭᱚᱢ ᱯᱮ ᱧᱮᱞ ᱠᱟᱱ, ᱱᱤᱭᱟᱹ ᱫᱚ ᱰᱩᱵᱟᱹ ᱫᱟᱜ ᱠᱟᱱᱟ᱾ ᱴᱷᱤᱠ ᱦᱮ᱾ ᱦᱚᱞᱟᱱᱚᱜ ᱤᱧ ᱦᱮᱡ ᱞᱮᱱᱟ ᱡᱚᱠᱷᱚᱱ, ᱰᱟᱦᱟᱨ ᱪᱮᱛᱟᱱ ᱛᱮ ᱫᱟᱜ ᱟᱹᱛᱩᱜ ᱠᱟᱱ ᱛᱟᱦᱮᱱᱟ, ᱟᱨ ᱛᱮᱦᱮᱧ ᱫᱚ ᱛᱷᱚᱲᱟ ᱫᱟᱜ ᱠᱚᱢᱟᱣ ᱠᱟᱱᱟ᱾ ᱟᱨ ᱯᱚᱪᱷᱤᱢ ᱟᱲᱮ ᱥᱮᱫ ᱦᱚᱸ ᱫᱟᱜ ᱫᱚ ᱱᱤᱛᱚᱜ ᱫᱚ ᱟᱸᱡᱮᱫᱚᱜ ᱠᱟᱱᱟ, ᱠᱚᱢᱟᱜ ᱠᱟᱱᱟ᱾ ᱟᱨ ᱛᱮᱦᱮᱧ ᱫᱚ ᱵᱟᱝ ᱟᱹᱛᱩᱜ ᱠᱟᱱᱟ, ᱟᱹᱰᱤ ᱠᱚᱢᱟᱣ ᱜᱮ ᱟᱹᱛᱩᱜ ᱠᱟᱱᱟ᱾ ᱦᱚᱞᱟᱱᱚᱜ ᱫᱚ ᱟᱹᱰᱤ ᱨᱟᱸᱜᱟᱣ ᱟᱹᱛᱩᱜ ᱠᱟᱱ ᱛᱟᱦᱮᱱᱚᱜᱼᱟ᱾ ᱱᱤᱭᱟᱹ ᱠᱚᱨᱮ ᱯᱮ ᱧᱮᱞ ᱫᱟᱲᱮᱭᱟᱜ ᱠᱟᱱᱟ, ᱫᱟᱜ ᱜᱮ ᱫᱟᱜ, ᱜᱚᱴᱟ ᱜᱮ ᱫᱟᱜ᱾ ᱱᱚᱜᱼᱚᱭ᱾ ᱟᱨ ᱱᱤᱭᱟᱹ ᱰᱟᱦᱟᱨ ᱛᱮᱜᱮ ᱪᱮᱠ ᱯᱳᱥᱴ, ᱦᱟᱹᱴᱤᱭᱟᱹ, ᱥᱴᱮᱱ, ᱵᱟᱡᱟᱨᱚᱜ ᱞᱮ ᱥᱮᱱ ᱵᱟᱲᱟᱜᱼᱟ᱾ ᱦᱚᱞᱟᱱᱚᱜ ᱤᱧ ᱦᱮᱡ ᱞᱮᱱᱟ ᱟᱹᱭᱩᱵ ᱵᱮᱞᱟ, ᱟᱫᱚ ᱱᱤᱭᱟᱹ ᱰᱟᱦᱟᱨ ᱪᱮᱛᱟᱱ ᱨᱮ ᱫᱟᱜ ᱟᱹᱛᱩᱜ ᱠᱟᱱ ᱛᱟᱦᱮᱱᱚᱜᱼᱟ, ᱟᱨ ᱛᱮᱦᱮᱧ ᱫᱚ ᱠᱚᱢᱟᱣ ᱠᱟᱱᱟ᱾ যাওয়ার ব্যাপারে কিন্তু একজন আছে, ও চিনে, ভালো আমাকে তো চিনে না ও তো। ওই আমাদের মাঠে নিয়ে যা। আমাদের মাঠে নিয়ে। ওদিকে ভালো মাছ পড়বে। আমাদের মাঠে নিয়ে যা। এক হাত করে পড়বে। কি যে বাইদা আছে রে। ᱡᱚᱦᱟᱨ ᱜᱮ᱾ ᱱᱤᱭᱟᱹ ᱵᱞᱚᱜ ᱵᱷᱤᱰᱤᱭᱳ ᱫᱚ ᱯᱨᱟᱭ 10-12 ᱫᱤᱱ ᱯᱚᱨᱮᱧ ᱵᱮᱱᱟᱣ ᱮᱫᱟ᱾ ᱴᱷᱤᱠ ᱦᱮ᱾ ᱟᱞᱮ ᱥᱮᱫ ᱢᱟᱯᱮ ᱵᱟᱲᱟᱭ ᱜᱮ ᱡᱮ ᱟᱹᱰᱤ ᱠᱟᱡᱟᱠ ᱮ ᱰᱩᱵᱟᱹ ᱞᱮᱫᱟ᱾ ᱟᱨ ᱚᱲᱟᱜ ᱵᱷᱤᱲᱟᱹᱣ ᱦᱟᱹᱵᱤᱡ ᱮ ᱰᱩᱵᱟᱹ ᱫᱟᱜ ᱥᱮᱱ ᱞᱮᱱᱟ᱾ ᱟᱨ ᱰᱩᱵᱟᱹ ᱨᱮ ᱦᱩᱲᱩ ᱪᱮᱫ ᱞᱮᱠᱟ ᱵᱟᱹᱲᱤᱡ ᱠᱟᱱᱟ, ᱰᱩᱵᱟᱹ ᱟᱸᱡᱮᱫ ᱠᱟᱛᱮ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱱᱤᱭᱟᱹ ᱠᱚ ᱦᱩᱲᱩ ᱯᱮ ᱧᱮᱞᱮᱫ ᱠᱟᱱ, ᱱᱤᱭᱟᱹ ᱫᱚ ᱜᱮᱞᱮ ᱥᱚᱢᱚᱭ ᱡᱚᱠᱷᱚᱡ ᱜᱮ ᱫᱟᱜ ᱧᱟᱢ ᱮᱱᱛᱮ ᱦᱩᱲᱩ ᱫᱚ ᱵᱟᱹᱲᱤᱡ ᱥᱮᱫ ᱮᱦᱚᱵ ᱮᱱᱟ᱾ ᱱᱤᱛᱚᱜ ᱱᱤᱭᱟᱹ ᱠᱚ ᱦᱩᱲᱩ ᱫᱚ ᱵᱟᱝ ᱦᱩᱭᱩᱜᱼᱟ᱾ ᱟᱨ ᱱᱤᱭᱟᱹ ᱠᱚᱨᱮ ᱫᱚ ᱫᱟᱨᱮ ᱠᱚ ᱠᱟᱯᱨᱟ ᱥᱟᱵ ᱠᱟᱱᱟ, ᱱᱤᱭᱟᱹ ᱠᱚ ᱫᱟᱨᱮ ᱫᱚ ᱫᱟᱨᱮ ᱨᱮ ᱥᱮᱭᱟᱞᱚᱢ ᱵᱟᱹᱭᱥᱟᱹᱣ ᱠᱟᱱᱟ᱾ ᱚᱠᱟ ᱠᱚ ᱫᱟᱨᱮ ᱯᱮ ᱧᱮᱞ ᱧᱟᱢᱮᱫ ᱠᱟᱱᱟ ᱦᱩᱲᱩ ᱦᱩᱭ ᱦᱩᱭ ᱧᱮᱞᱚᱜ ᱠᱟᱱ, ᱚᱱᱟ ᱠᱚᱫᱚ ᱢᱚᱡᱽ ᱫᱚ ᱦᱩᱲᱩ ᱫᱚ ᱵᱟᱝ ᱦᱩᱭᱩᱜᱼᱟ, ᱯᱮᱴᱮᱡ ᱡᱟᱹᱥᱛᱤ ᱦᱩᱭᱩᱜᱼᱟ, ᱦᱩᱲᱩ ᱫᱚ ᱠᱚᱢᱟᱣ ᱜᱮ ᱦᱩᱭᱩᱜᱼᱟ᱾ ᱟᱨ ᱦᱟᱱᱟ ᱠᱚᱨᱮ ᱚᱱᱮ ᱵᱤᱞᱤ ᱟᱠᱟᱱ ᱞᱮᱠᱟ ᱦᱩᱲᱩ ᱧᱮᱞᱚᱜ ᱠᱟᱱ, ᱚᱱᱟ ᱠᱚᱨᱮ ᱫᱚ ᱦᱩᱲᱩ ᱫᱟᱨᱮ ᱫᱚ ᱜᱚᱡ ᱮᱱᱟ, ᱚᱱᱟ ᱜᱮᱞᱮ ᱠᱚ ᱜᱚᱡ ᱪᱟᱵᱟᱭᱮᱱᱟ᱾ ᱟᱨ ᱱᱤᱭᱟᱹ ᱡᱟᱞ ᱴᱩ ᱵᱟᱹᱭᱦᱟᱹᱲ ᱠᱟᱱᱟ, ᱜᱚᱴᱟ ᱵᱟᱹᱭᱦᱟᱹᱲ ᱜᱮ ᱦᱩᱲᱩ ᱛᱟᱦᱮᱸ ᱠᱟᱱᱟ᱾ ᱟᱨ ᱟᱫᱚ ᱰᱩᱵᱟᱹ ᱫᱟᱜ ᱠᱟᱨᱚᱱ ᱛᱮ ᱦᱩᱲᱩ ᱫᱚ ᱜᱚᱡ ᱪᱟᱵᱟᱭᱮᱱᱟ ᱱᱤᱭᱟᱹ ᱵᱟᱨ ᱫᱚ᱾ ᱟᱨ ᱱᱤᱭᱟᱹ ᱵᱟᱨ ᱦᱚᱸ ᱦᱩᱲᱩ ᱫᱚ ᱵᱟᱠᱚ ᱧᱟᱢ ᱞᱮᱫᱟ᱾ ᱛᱟᱭᱱᱚᱢ ᱨᱮᱯᱮ ᱧᱮᱞᱮᱫ ᱠᱟᱱ ᱱᱤᱭᱟᱹ ᱦᱩᱲᱩ ᱠᱷᱮᱛ, ᱱᱚᱸᱰᱮ ᱦᱟᱹᱵᱤᱡ ᱜᱮ ᱫᱟᱜ ᱫᱚ ᱢᱮᱱᱟᱜᱼᱟ᱾ ᱟᱨ ᱦᱟᱱᱟ ᱱᱟᱱᱛᱮ ᱠᱷᱚᱡ, ᱦᱟᱱᱟ ᱚᱲᱟᱜ ᱠᱷᱚᱡ ᱱᱤᱱᱟᱹᱜ ᱦᱟᱹᱵᱤᱡ ᱜᱮ ᱫᱟᱜ ᱫᱚ ᱦᱮᱡ ᱟᱸᱡᱮᱫ ᱯᱷᱮᱰ ᱠᱟᱱᱟ, ᱤᱱᱟᱹᱜ ᱠᱷᱚᱡ ᱟᱹᱣᱨᱤ ᱠᱚᱢᱟᱜᱼᱟ᱾ ᱟᱨ ᱱᱤᱛᱚᱜ ᱫᱟᱜ ᱟᱸᱡᱮᱫ ᱫᱚ ᱥᱚᱢᱚᱭ ᱞᱟᱜᱟᱜᱼᱟ, ᱱᱤᱛᱚᱜ ᱥᱮ ᱟᱭᱢᱟ ᱫᱤᱱ ᱞᱟᱜᱟᱜᱼᱟ, ᱢᱚᱴᱮ ᱢᱟ 10-12 ᱫᱤᱱ ᱦᱩᱭ ᱟᱠᱟᱱ ᱱᱤᱭᱟᱹ ᱫᱟᱜ ᱟᱸᱡᱮᱫ ᱢᱟ᱾ ᱫᱟᱜ ᱫᱚ ᱟᱹᱰᱤ ᱠᱚᱢᱟᱣ ᱠᱚᱢᱟᱣ ᱛᱮ ᱟᱸᱡᱮᱫᱚᱜ ᱠᱟᱱᱟ᱾ ᱟᱨ ᱱᱤᱭᱟᱹ ᱫᱟᱜ ᱡᱩᱫᱤ ᱩᱥᱟᱹᱨᱟ ᱵᱟᱝ ᱟᱸᱡᱮᱫ ᱞᱮᱱᱠᱷᱟᱱ ᱵᱟᱝ, ᱟᱨ ᱢᱤᱫᱴᱮᱡ ᱡᱮᱴᱟ ᱯᱷᱚᱥᱚᱞ ᱞᱮ ᱞᱟᱜᱟᱣᱟ, ᱢᱟᱱᱮ ᱛᱩᱲᱤ ᱞᱮ ᱮᱨᱟ, ᱚᱱᱟ ᱦᱚᱸ ᱵᱟᱞᱮ ᱮᱨ ᱫᱟᱲᱮᱭᱟᱜᱼᱟ᱾ ᱚᱸᱰᱮ ᱠᱷᱚᱱ ᱢᱤᱫᱴᱮᱡ ᱟᱨᱚ ᱢᱟᱨ ᱪᱟᱞᱟᱜ ᱛᱟᱞᱮ᱾ ᱛᱤᱱᱟᱹᱜ ᱩᱥᱟᱹᱨᱟ ᱡᱩᱫᱤ ᱫᱟᱜ ᱟᱸᱡᱮᱫ ᱞᱮᱱᱠᱷᱟᱡ, ᱦᱚᱲ ᱛᱩᱲᱤ ᱠᱚ ᱮᱨ ᱫᱟᱲᱮᱭᱟᱜᱼᱟ, ᱚᱠᱚᱭ ᱠᱚᱫᱚ ᱡᱚᱱᱰᱨᱟ ᱠᱚ ᱨᱚᱦᱚᱭᱟ᱾ ᱟᱨ ᱠᱷᱮᱛ ᱨᱚᱦᱚᱲ ᱦᱚᱸ ᱱᱤᱭᱟᱹ ᱵᱟᱨ ᱫᱚ ᱟᱹᱰᱤ ᱜᱟᱱ ᱜᱮ ᱥᱚᱢᱚᱭ ᱞᱟᱜᱟᱣ ᱮᱭᱟ ᱠᱷᱮᱛ ᱨᱚᱦᱚᱲᱚᱜ ᱛᱮ᱾ ᱦᱩᱲᱩ ᱫᱟᱨᱮ ᱞᱟᱹᱴᱩ ᱞᱟᱹᱴᱩ ᱢᱮᱱᱟᱜᱼᱟ ᱱᱤᱛ ᱦᱚᱸ᱾ ᱦᱩᱲᱩ ᱫᱟᱨᱮ ᱵᱟᱝ ᱜᱚᱡ ᱞᱮᱱᱠᱷᱟᱡ ᱫᱚ ᱪᱤᱠᱟᱹᱛᱮ ᱠᱷᱮᱛ ᱫᱚ ᱨᱚᱦᱚᱲᱚᱜᱼᱟ? ᱟᱨ ᱦᱩᱲᱩ ᱫᱟᱨᱮ ᱠᱮᱴᱮᱡ ᱡᱚᱠᱷᱚᱡ ᱜᱮ ᱫᱟᱜ ᱫᱚ ᱦᱮᱡ ᱯᱟᱲᱟᱣᱱᱟ ᱟᱨ ᱟᱨ ᱫᱟᱜ ᱛᱮᱦᱚᱸ ᱪᱤᱠᱟ ᱫᱚ ᱵᱟᱝ ᱪᱤᱠᱟ ᱞᱮᱱᱟ ᱦᱩᱲᱩ ᱫᱟᱨᱮ ᱫᱚ, ᱢᱟᱱᱮ ᱜᱮᱞᱮ, ᱢᱟᱱᱮ ᱦᱩᱲᱩ ᱫᱟᱱᱟᱭ ᱢᱟᱨ ᱦᱚᱴᱚ ᱠᱟᱫᱟ᱾ ᱤᱱᱟᱹᱜᱮ ᱠᱟᱹᱢᱤ ᱦᱚᱴᱚ ᱠᱟᱫᱟ ᱠᱷᱟᱹᱞᱤ ᱰᱩᱵᱟᱹ ᱫᱟᱜ ᱫᱚ᱾ ᱠᱳᱱᱳ ᱠᱟᱹᱢᱤ ᱨᱮᱱᱟᱜ ᱫᱟᱜ ᱜᱮ ᱵᱟᱝ ᱦᱩᱭ ᱞᱮᱱᱟ ᱱᱤᱭᱟᱹ ᱵᱟᱨ ᱫᱚ᱾ ᱱᱤᱭᱟᱹ ᱠᱚᱨᱮ ᱧᱮᱞ ᱠᱟᱱᱟ, ᱱᱤᱭᱟᱹ ᱠᱚᱨᱮ ᱫᱚ ᱜᱚᱴᱟ ᱰᱩᱵᱟᱹ ᱫᱟᱜ ᱛᱟᱦᱮᱸ ᱠᱟᱱᱟ᱾ ᱤᱱᱟᱹᱜ ᱜᱟᱱᱛᱮ ᱫᱟᱜ ᱨᱮᱞᱮ ᱵᱚᱞᱚᱜ ᱠᱟᱱ ᱛᱟᱦᱮᱱᱟ ᱱᱚᱸᱰᱮ᱾ ᱟᱪᱪᱷᱟ᱾ ᱟᱨ ᱱᱤᱭᱟᱹ ᱯᱩᱠᱷᱨᱤ ᱨᱮᱦᱚᱸ ᱰᱩᱵᱟᱹ ᱫᱟᱜ ᱵᱚᱞᱚ ᱞᱮᱱᱟ, ᱦᱟᱹᱠᱩ ᱠᱚ ᱟᱹᱰᱤ ᱠᱟᱡᱟᱠ ᱠᱚ ᱫᱟᱹᱲ᱾ ᱱᱤᱭᱟᱹ ᱠᱚᱨᱮᱱᱟᱜ ᱦᱩᱲᱩ ᱯᱮ ᱧᱮᱞᱮᱫ ᱠᱟᱱ, ᱱᱤᱭᱟᱹ ᱠᱚᱨᱮᱱᱟᱜ ᱦᱩᱲᱩ ᱫᱚ ᱦᱩᱭᱩᱜ ᱜᱮᱭᱟ, ᱟᱫᱚ ᱟᱹᱰᱤ ᱢᱚᱡᱽ ᱫᱚ ᱵᱟᱝ ᱦᱩᱭᱩᱜᱼᱟ᱾ ᱢᱤᱫᱴᱮᱡ ᱵᱷᱤᱰᱤᱭᱳᱧ ᱵᱮᱱᱟᱣ ᱞᱮᱫᱟ ᱥᱮᱛᱟᱜ ᱨᱮ, ᱚᱱᱟ ᱫᱚ ᱵᱟᱹᱧ ᱟᱯᱞᱳᱰ ᱞᱮᱫᱟ᱾ ᱚᱱᱟ ᱵᱷᱤᱰᱤᱭᱳ ᱢᱮᱱᱟᱜ ᱜᱮᱭᱟ᱾ ᱟᱨ ᱱᱤᱭᱟᱹ ᱠᱚᱨᱮᱱᱟᱜ, ᱱᱤᱭᱟᱹ ᱠᱚᱨᱮ ᱪᱮᱫ ᱞᱮᱠᱟ ᱰᱩᱵᱟᱹ ᱫᱟᱜ ᱦᱮᱡ ᱞᱮᱱᱟ, ᱚᱱᱟ ᱵᱷᱤᱰᱤᱭᱳ ᱟᱨ ᱱᱤᱭᱟᱹ ᱢᱤᱫᱴᱮᱡ ᱠᱟᱛᱮᱧ ᱧᱮᱞ ᱦᱚᱪᱚ ᱯᱮᱭᱟ ᱦᱟᱸᱜ᱾ ᱱᱤᱭᱟᱹ ᱠᱚᱨᱮ ᱪᱮᱫ ᱞᱮᱠᱟ ᱰᱩᱵᱟᱹ ᱫᱟᱜ ᱦᱮᱡ ᱞᱮᱱᱟ ᱟᱨ ᱛᱤᱱᱟᱹᱜ ᱜᱟᱱ ᱯᱮᱨᱮᱡ ᱠᱟᱱ ᱛᱟᱦᱮᱱᱟ ᱱᱤᱭᱟᱹ ᱠᱚᱨᱮ᱾ ᱤᱧ ᱫᱟᱫᱟ ᱟᱨ ᱤᱧ ᱠᱟᱨᱟ ᱵᱩᱨᱟᱹ ᱞᱤᱧ ᱵᱮᱱᱟᱣ ᱞᱮᱫ᱾ ᱱᱤᱝᱠᱟ ᱛᱮᱜᱮ ᱵᱩᱨᱟᱹ ᱴᱷᱮᱞᱟᱣ ᱴᱷᱮᱞᱟᱣ ᱛᱮ ᱱᱤᱝᱠᱟ ᱛᱮ ᱦᱟᱱᱛᱮ ᱞᱤᱧ ᱤᱫᱤᱭᱮᱫ ᱠᱟᱱ ᱛᱟᱦᱮᱱᱟ᱾ ᱱᱤᱝᱠᱟ ᱛᱮᱜᱮ ᱪᱟᱞᱟᱣ ᱤᱫᱤᱭᱮᱫ ᱠᱟᱱ ᱛᱟᱦᱮᱱᱟ᱾ ᱚᱲᱟᱜ ᱯᱷᱮᱰ ᱦᱟᱹᱵᱤᱡ ᱵᱩᱨᱟᱹ ᱞᱤᱧ ᱪᱟᱞᱟᱣ ᱤᱫᱤᱭᱮᱫ ᱠᱟᱱ ᱛᱟᱦᱮᱱᱟ᱾ ᱛᱟᱦᱚᱞᱮ ᱯᱮ ᱜᱩᱱᱟᱹᱱ ᱫᱟᱲᱮᱭᱟᱜ ᱠᱟᱱᱟ ᱛᱤᱱᱟᱹᱜ ᱜᱟᱱ ᱦᱟᱹᱵᱤᱡ ᱰᱩᱵᱟᱹ ᱫᱟᱜ ᱦᱮᱡ ᱞᱮᱱᱟ ᱱᱤᱭᱟᱹ ᱠᱚᱨᱮ ᱵᱟᱝ, ᱱᱤᱝᱠᱟ ᱰᱟᱸᱰᱟ ᱛᱮ ᱦᱟᱹᱵᱤᱡ ᱰᱩᱵᱟᱹ ᱫᱟᱜ ᱦᱮᱡ ᱞᱮᱱᱟ ᱱᱤᱭᱟᱹ ᱠᱚᱨᱮ᱾ ᱟᱫᱚ ᱱᱤᱭᱟᱹ ᱠᱚᱨᱮ ᱫᱚ ᱪᱮᱛᱟᱱ ᱜᱮᱛᱮ ᱩᱥᱟᱹᱨᱟ ᱰᱩᱵᱟᱹ ᱫᱟᱜ ᱟᱸᱡᱮᱫ ᱜᱚᱫ ᱞᱮᱱᱟ, ᱚᱱᱟᱛᱮ ᱦᱩᱲᱩ ᱤᱱᱟᱹᱜ ᱠᱟᱡᱟᱠ ᱫᱚ ᱵᱟᱝ ᱵᱟᱹᱲᱤᱡ ᱠᱟᱱᱟ᱾ ᱱᱤᱭᱟᱹ ᱦᱩᱲᱩ ᱯᱮ ᱧᱮᱞᱮᱫ ᱠᱟᱱ, ᱢᱚᱴᱟ ᱢᱚᱴᱟ ᱥᱟᱠᱟᱢ ᱧᱮᱞᱚᱜ ᱠᱟᱱ, ᱱᱤᱭᱟᱹ ᱠᱷᱮᱛ ᱫᱚ ᱞᱟᱛᱟᱨ ᱜᱮᱭᱟ᱾ ᱟᱨ ᱱᱤᱭᱟᱹ ᱦᱩᱲᱩ ᱦᱚᱸ ᱱᱤᱭᱟᱹ ᱪᱮᱛᱟᱱ ᱛᱮ ᱱᱤᱱᱟᱹᱜ ᱜᱟᱱ ᱛᱮ ᱫᱟᱜ ᱛᱟᱦᱮᱸ ᱠᱟᱱᱟ, ᱤᱱᱟᱹᱜ ᱜᱟᱱ ᱱᱤᱭᱟᱹ ᱠᱚ ᱦᱩᱲᱩ ᱫᱚ ᱩᱱᱩᱢ ᱞᱮᱱᱟ᱾ ᱟᱨ ᱱᱤᱛᱚᱜ ᱱᱤᱭᱟᱹ ᱦᱩᱲᱩ ᱦᱚᱸ ᱧᱮᱞ ᱯᱮ, ᱢᱚᱡᱽ ᱜᱮ ᱢᱮᱱᱟᱜᱼᱟ᱾ ᱢᱟᱱᱮ ᱱᱚᱛᱮ ᱫᱚ ᱟᱹᱰᱤ ᱫᱤᱱ ᱫᱚ ᱰᱩᱵᱟᱹ ᱫᱟᱜ ᱫᱚ ᱵᱟᱝ ᱛᱟᱦᱮᱸ ᱞᱮᱱᱟ ᱱᱚᱛᱮ, ᱢᱟᱱᱮ ᱩᱥᱟᱹᱨᱟ ᱜᱮ ᱟᱸᱡᱮᱫ ᱜᱚᱫ ᱞᱮᱱᱟ᱾ A few moments later. ᱱᱤᱛᱚᱜ ᱫᱚ ᱚᱲᱟᱜ ᱯᱷᱮᱰ ᱥᱮᱫ ᱤᱧ ᱦᱮᱡ ᱮᱱᱟ᱾ ᱟᱞᱮᱭᱟᱜ ᱫᱚ ᱵᱟᱝ, ᱢᱟᱱᱮ ᱤᱧ ᱫᱟᱫᱟ ᱛᱟᱠᱚᱣᱟᱜ ᱵᱟᱲᱜᱮ ᱥᱮᱫ, ᱢᱟᱜᱡᱟᱲ ᱥᱮᱫ, ᱢᱟᱜᱡᱟᱲ ᱥᱮᱫ ᱚᱱᱛᱮᱧ ᱦᱮᱡ ᱮᱱᱟ᱾ ᱟᱨ ᱛᱤᱱᱟᱹᱜ ᱡᱷᱟᱹᱞ ᱦᱟᱹᱵᱤᱡ ᱫᱟᱜ ᱦᱮᱡ ᱞᱮᱱᱟ, ᱤᱧ ᱞᱟᱹᱭ ᱟᱵᱚᱱ ᱞᱟᱹᱜᱤᱫ᱾ ᱱᱤᱱᱟᱹ ᱜᱮᱸᱫᱽᱨᱮᱡ ᱯᱮ ᱧᱮᱞᱮᱫ ᱠᱟᱱ, ᱱᱚᱜᱼᱚᱭ ᱚᱲᱟᱜ, ᱱᱤᱱᱟᱹ ᱜᱮᱸᱫᱽᱨᱮᱡ ᱟᱨ ᱱᱤᱱᱟᱹ ᱛᱚᱯᱟ, ᱱᱚᱰᱮ ᱛᱚᱯᱟ ᱢᱮᱱᱟᱜᱼᱟ᱾ ᱦᱮᱸ, ᱱᱚᱰᱮ ᱱᱤᱱᱟᱹᱜ ᱦᱟᱹᱵᱤᱡ ᱛᱮᱜᱮ ᱰᱩᱵᱟᱹ ᱫᱟᱜ ᱫᱚ ᱦᱮᱡ ᱞᱮᱱᱟ᱾ ᱚᱱᱛᱮ ᱫᱚ ᱩᱥᱩᱞ ᱜᱮᱛᱮ ᱤᱱᱟᱹᱜ ᱫᱷᱟᱹᱵᱤᱡ ᱫᱚ ᱵᱟᱝ ᱥᱮᱱ ᱞᱮᱱᱟ, ᱚᱱᱛᱮ ᱦᱟᱹᱵᱤᱡ, ᱦᱟᱱᱟ ᱚᱱᱛᱮ ᱦᱟᱹᱵᱤᱡ ᱥᱮᱱ ᱞᱮᱱᱟ᱾ ᱤᱱᱟᱹ ᱠᱚᱨᱮ ᱜᱚᱴᱟ ᱰᱩᱵᱟᱹ ᱫᱟᱜ ᱦᱮᱡ ᱞᱮᱱᱟ᱾ ᱛᱤᱱᱟᱹᱜ ᱡᱷᱟᱹᱞ ᱦᱟᱹᱵᱤᱡ ᱦᱮᱡ ᱞᱮᱱᱟ ᱱᱚᱜᱼᱚᱭ᱾ ᱚᱱᱟ ᱛᱚᱯᱟ ᱠᱷᱚᱡ ᱱᱚᱛᱮ, ᱚᱱᱟ ᱥᱟᱭᱤᱰ ᱠᱷᱚᱡ ᱱᱤᱭᱟᱹ ᱥᱮ ᱡᱤᱞᱤᱧ ᱧᱚᱜ ᱛᱮ ᱤᱱᱟᱹᱜ ᱡᱷᱟᱹᱞ ᱦᱟᱹᱵᱤᱡ ᱰᱩᱵᱟᱹ ᱫᱟᱜ ᱦᱮᱡ ᱞᱮᱱᱟ᱾ ᱟᱨ ᱱᱤᱭᱟᱹ ᱠᱚᱨᱮᱱᱟᱜ ᱦᱩᱲᱩ ᱫᱚ ᱩᱱ ᱡᱚᱠᱷᱚᱡ ᱫᱚ ᱠᱟᱹᱴᱤᱡ ᱜᱮ ᱛᱟᱦᱮᱸ ᱠᱟᱱᱟ᱾ ᱟᱨ ᱱᱚᱛᱮᱱᱟᱜ ᱠᱷᱮᱛ ᱪᱮᱛᱟᱱ ᱜᱮᱛᱮ ᱱᱤᱭᱟᱹ ᱠᱚᱨᱮᱱᱟᱜ, ᱚᱱᱟᱛᱮ ᱦᱩᱲᱩ ᱵᱟᱝ ᱵᱟᱹᱲᱤᱡ ᱞᱮᱱᱟ᱾ ᱱᱤᱭᱟᱹ ᱠᱚᱨᱮᱱᱟᱜ ᱦᱩᱲᱩ ᱫᱚ ᱦᱩᱭᱩᱜ ᱜᱮ ᱛᱟᱠᱚᱣᱟ᱾ ᱤᱧᱟᱹᱜ ᱵᱷᱤᱰᱤᱭᱳ ᱨᱮᱫᱚ ᱨᱚᱲ ᱠᱚᱫᱚ ᱡᱩᱫᱟᱹ ᱯᱮ ᱟᱸᱡᱚᱢ ᱧᱟᱢᱮᱫ ᱛᱤᱧᱟᱹ᱾ ᱠᱚᱭᱮᱠ ᱫᱤᱱ ᱠᱚ ᱚᱱᱟ ᱦᱟᱹᱠᱩ ᱡᱷᱟᱹᱞᱤ ᱚᱰᱟᱣ ᱚᱰᱟᱣ ᱛᱮ, ᱫᱟᱜ ᱨᱮ ᱵᱚᱞᱚ ᱵᱚᱞᱚ ᱛᱮ, ᱟᱨ ᱫᱟᱜ ᱦᱚᱸᱭ ᱫᱟᱜ ᱧᱚᱜ ᱮᱫ ᱠᱟᱱ ᱛᱟᱦᱮᱱᱟ, ᱩᱱ ᱡᱚᱠᱷᱚᱱ ᱫᱚ ᱨᱮᱭᱟᱲ ᱜᱮ ᱛᱟᱦᱮᱸ ᱠᱟᱱᱟ᱾ ᱚᱱᱟ ᱤᱭᱟᱹᱛᱮ ᱢᱟᱸᱫᱟ ᱧᱟᱢ ᱠᱤᱫᱤᱧᱟ, ᱠᱷᱩᱜ ᱧᱟᱢ ᱠᱤᱫᱤᱧᱟ᱾ ᱟᱨ ᱛᱮᱦᱮᱧ ᱫᱚ ᱛᱷᱚᱲᱟ ᱴᱷᱤᱠ ᱧᱚᱜ ᱠᱟᱱ ᱛᱤᱧ ᱛᱮ ᱜᱩᱱᱟᱹᱱᱟᱹᱧ ᱡᱮ ᱟᱞᱮ ᱰᱩᱵᱟᱹ ᱫᱟᱜ ᱛᱤᱱᱟᱹᱜ ᱜᱟᱱ ᱢᱩᱪᱟᱹᱫ ᱦᱮᱡ ᱮᱱᱟ, ᱛᱤᱱᱟᱹᱜ ᱜᱟᱱ ᱢᱟᱱᱮ ᱯᱷᱮᱰ ᱪᱟᱞᱟᱣ ᱮᱱᱟ, ᱚᱱᱟᱧ ᱧᱮᱞ ᱦᱚᱪᱚ ᱵᱚᱱᱟ ᱵᱚᱞᱮ᱾ ᱟᱭᱢᱟ ᱫᱤᱱ ᱯᱚᱨ ᱛᱮᱦᱮᱧ ᱫᱚ ᱵᱷᱤᱰᱤᱭᱳᱧ ᱵᱮᱱᱟᱣ ᱠᱮᱫᱟ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ ᱟᱨ ᱪᱮᱱᱮᱞ ᱨᱮᱯᱮ ᱱᱟᱣᱟ ᱠᱷᱟᱱ ᱫᱚ ᱥᱟᱵᱥᱠᱨᱟᱭᱤᱵ᱾ ᱤᱧᱟᱹᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ ᱠᱚᱢᱮᱱᱴ ᱠᱟᱛᱮ ᱞᱟᱹᱭᱟᱹᱧ ᱯᱮ᱾ ᱟᱨ ᱡᱚᱛᱚ ᱦᱚᱲ ᱜᱮ ᱱᱟᱯᱟᱭ ᱛᱮ ᱛᱟᱦᱮᱱ ᱯᱮ᱾ ᱴᱟᱴᱟ᱾ तेरे सामने वाली खिड़की में एक चांद का टुकड़ा रह